ᱥᱟᱶ ᱥᱮᱞᱮᱫ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱫᱚ ᱥᱩᱥᱤᱞ ᱢᱩᱨᱢᱩ᱾ ᱤᱧ ᱫᱚ ᱜᱩᱨᱩ ᱜᱚᱢᱠᱮᱭᱟᱜ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱨᱚᱲ ᱜᱮ, ᱱᱚᱣᱟ ᱫᱚ ᱵᱟᱠᱷᱮᱲ ᱠᱷᱚᱱᱟᱜ ᱜᱩᱨᱩ ᱜᱚᱢᱠᱮᱭᱟᱜ ᱤᱧ ᱯᱨᱚᱪᱟᱨᱮᱫ᱾ ᱢᱟ, ᱡᱟᱦᱟᱸ ᱚᱞ ᱟᱠᱟᱱ ᱚᱱᱟᱜᱮ ᱨᱚᱲ ᱟᱠᱟᱱ, ᱚᱱᱟᱜᱤᱧ ᱞᱟᱹᱭᱮᱫ ᱛᱟᱵᱚᱱᱟ᱾ ᱮᱞᱮᱞ ᱡᱚᱠᱷᱮᱡ, ᱢᱤᱫ, ᱢᱟᱜᱽ ᱵᱚᱸᱜᱟ ᱡᱚᱠᱷᱮᱡ, ᱵᱟᱨ, ᱵᱟᱦᱟ ᱵᱚᱸᱜᱟ ᱡᱚᱠᱷᱮᱡ, ᱯᱮ, ᱮᱨᱚᱜ ᱵᱚᱸᱜᱟ ᱡᱚᱠᱷᱮᱡ, ᱯᱩᱱ, ᱥᱩᱲᱟᱹ ᱥᱟᱜᱮᱱ ᱢᱟᱜ ᱢᱚᱬᱮ ᱵᱚᱸᱜᱟ ᱡᱚᱠᱷᱮᱡ, ᱢᱚᱬᱮ, ᱟᱹᱥᱟᱹᱲᱤᱭᱟᱹ ᱡᱚᱠᱷᱮᱡ, ᱛᱩᱨᱩᱭ, ᱡᱟᱦᱮᱨ ᱨᱮ ᱱᱟᱣᱟ ᱦᱳᱲᱳ ᱨᱟᱠᱟᱵ ᱡᱚᱠᱷᱮᱡ, ᱮᱭᱟᱭ, ᱡᱟᱱᱛᱷᱟᱲ ᱵᱚᱸᱜᱟ ᱡᱚᱠᱷᱮᱡ, ᱤᱨᱟᱹᱞ, ᱥᱚᱦᱨᱟᱭ ᱜᱚᱴ ᱵᱚᱸᱜᱟ ᱡᱚᱠᱷᱮᱡ, ᱟᱨᱮ, ᱥᱚᱦᱨᱟᱭ ᱜᱚᱲᱟ ᱵᱚᱸᱜᱟ ᱡᱚᱠᱷᱮᱡ, 10, ᱜᱤᱰᱤ ᱛᱚᱨᱟ ᱡᱚᱠᱷᱮᱡ, 11, ᱠᱩᱲᱤ ᱠᱚᱣᱟᱜ ᱜᱟᱹᱭ ᱪᱩᱢᱟᱹᱲᱟ ᱚᱬᱦᱮ, 12, ᱯᱟᱨᱟᱵᱽ ᱠᱚᱨᱮᱱᱟᱜ ᱦᱟᱺᱰᱤ ᱵᱚᱸᱜᱟ, 13, ᱯᱮᱲᱟ ᱠᱚᱣᱟᱜ ᱦᱟᱺᱰᱤ ᱵᱚᱸᱜᱟ, 14, ᱪᱷᱟᱹᱴᱭᱟᱹᱨ ᱱᱤᱢ ᱫᱟᱜ ᱦᱟᱺᱰᱤ ᱟᱨ ᱢᱟᱹᱰᱤ ᱵᱚᱸᱜᱟ, ᱢᱟᱹᱰᱤ ᱥᱮ ᱦᱟᱺᱰᱤ ᱵᱚᱸᱜᱟ ᱱᱚᱰᱮ ᱧᱮᱞ ᱛᱟᱵᱚᱱ ᱯᱮ᱾ ᱱᱚᱣᱟ ᱦᱟᱺᱰᱤ ᱜᱮ ᱱᱚᱰᱮ ᱢᱮᱱᱟᱜ ᱟᱠᱟᱫ, ᱢᱟᱹᱰᱤ ᱵᱟᱠᱷᱟᱱ ᱫᱚ ᱦᱟᱺᱰᱤ ᱦᱩᱭᱩᱜ ᱟᱠᱟᱫ, ᱧᱮᱞ ᱥᱚᱡᱷᱮ ᱛᱟᱵᱚᱱ ᱯᱮ ᱥᱟᱱᱟᱢ ᱠᱚᱜᱮ᱾ 15, ᱵᱟᱯᱞᱟ ᱦᱟᱺᱰᱤ ᱵᱚᱸᱜᱟ ᱵᱟᱠᱷᱮᱲ, 16, ᱠᱩᱲᱤ ᱵᱤᱫᱟᱹᱭ ᱡᱚᱠᱷᱮᱡ, 17, ᱢᱟᱦᱟᱱ ᱟᱨ ᱵᱷᱟᱸᱰᱟᱱ ᱡᱚᱠᱷᱮᱡ ᱠᱟᱲᱮ ᱟᱬᱜᱚ ᱵᱟᱠᱷᱮᱲ, 18, ᱥᱤᱢ ᱠᱩᱴᱟᱹᱢ ᱵᱟᱠᱷᱮᱲ, 19, ᱜᱤᱰᱤ ᱛᱚᱨᱟ ᱵᱚᱸᱜᱟ ᱵᱟᱠᱷᱮᱲ, 20, ᱡᱤᱞᱤᱧ ᱰᱟᱦᱟᱨ ᱥᱤᱢ ᱵᱚᱸᱜᱟ ᱵᱟᱠᱷᱮᱲ, 21, ᱱᱟᱹᱭ ᱜᱷᱟᱴ ᱨᱮ ᱯᱤᱲ ᱵᱚᱸᱜᱟ ᱡᱚᱠᱷᱮᱡ, 22, ᱡᱤᱞᱤᱧ ᱦᱚᱨ ᱨᱩᱣᱟᱹᱲ ᱡᱚᱠᱷᱮᱡ ᱥᱤᱢ ᱠᱩᱴᱟᱹᱢ ᱵᱟᱠᱷᱮᱲ, 23, ᱡᱤᱞᱤᱧ ᱦᱚᱨ ᱠᱷᱚᱱ ᱨᱩᱣᱟᱹᱲ ᱠᱟᱛᱮ ᱚᱲᱟᱜ ᱨᱮ ᱦᱟᱺᱰᱤ ᱵᱚᱸᱜᱟ, 24, ᱥᱟᱨᱪᱟ ᱠᱟᱠᱚ ᱡᱚᱠᱷᱮᱡ᱾ ᱢᱟ ᱞᱟᱹᱭ ᱠᱟᱛᱮ ᱜᱤᱧ ᱱᱚᱰᱮ ᱜᱤᱧ ᱢᱩᱪᱟᱹᱫᱮᱫ, ᱟᱨᱚᱧ ᱨᱚᱲ ᱛᱟᱵᱚᱱᱟ᱾ ᱥᱟᱨᱱᱟ ᱫᱷᱚᱨᱚᱢ ᱦᱤᱛᱞᱟᱹᱭ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ, ᱢᱟᱨᱟᱝ ᱵᱩᱨᱩ ᱦᱤᱨᱤᱞᱮ᱾ ᱤᱧ ᱫᱚ ᱜᱩᱨᱩ ᱜᱚᱢᱠᱮᱭᱟᱜ ᱚᱞᱟᱜ ᱨᱚᱲ ᱜᱮᱧ ᱯᱨᱚᱪᱟᱨᱮᱫ᱾ ᱢᱟ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ ᱥᱟᱱᱟᱢ ᱮᱸᱜᱟ ᱟᱭᱳ ᱵᱚᱠᱚ᱾ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱢᱟ, ᱳᱭᱮᱥᱴ ᱵᱮᱝᱜᱚᱞ WB ᱠᱷᱚᱱᱟᱜ ᱤᱧ ᱯᱨᱚᱪᱟᱨᱮᱫ᱾ ᱡᱚᱦᱟᱨ᱾